ᱢᱮᱱᱛᱮ ᱫᱟᱹᱭ ᱢᱟᱹᱱᱤᱡ ᱥᱩᱵᱷᱨᱟ ᱢᱟᱱᱰᱤ᱾ ᱡᱚᱦᱟᱨ᱾ ᱯᱳᱭᱞᱳ ᱨᱮᱜᱮ ᱜᱩᱨᱩ ᱠᱚᱴᱷᱮᱱ ᱚᱛ ᱡᱟᱯᱟᱜ ᱤᱧᱟᱹᱜ ᱜᱚᱰ ᱡᱚᱦᱟᱨ᱾ ᱟᱨ ᱛᱤᱦᱤᱧ ᱱᱚᱣᱟ ᱟᱠᱷᱲᱟ ᱨᱮ ᱪᱟᱪᱟᱞᱟᱣᱤᱡ ᱢᱟᱹᱱᱤᱡ ᱥᱩᱪᱤᱛᱨᱟ ᱦᱟᱸᱥᱫᱟ ᱟᱹᱰᱤ ᱟᱭᱢᱟ ᱥᱟᱨᱦᱟᱣ᱾ ᱯᱮᱯᱟᱨ ᱠᱚ ᱥᱟᱵ ᱯᱤᱸᱰᱮᱫ ᱛᱟᱵᱚᱱ ᱡᱟᱦᱟᱸᱭ ᱠᱚ, ᱟᱨ ᱥᱟᱶᱛᱮᱱ ᱠᱚ ᱢᱚᱧᱪᱚ ᱨᱮ ᱫᱩᱲᱩᱵ ᱟᱠᱟᱱ, ᱥᱟᱢᱟᱝ ᱨᱮ ᱫᱩᱲᱩᱵ ᱟᱠᱟᱱ ᱚᱱᱚᱞᱤᱭᱟᱹ, ᱥᱟᱶᱦᱮᱫ ᱫᱚᱨᱚᱫᱤᱭᱟᱹ, ᱨᱩᱥᱤᱠᱟ, ᱥᱚᱢᱟᱡᱽ ᱥᱩᱥᱟᱹᱨᱤᱭᱟᱹ, ᱥᱟᱱᱟᱢ ᱠᱚᱜᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱵᱟᱲᱟᱭ ᱦᱚᱪᱚ ᱠᱟᱛᱮ ᱢᱤᱫ ᱵᱟᱨ ᱠᱟᱛᱷᱟᱧ ᱞᱟᱹᱭᱟ᱾ ᱥᱚᱝᱥᱟᱨ ᱥᱮ ᱜᱷᱟᱨᱚᱸᱡᱽ ᱨᱮ ᱵᱟᱱᱟ ᱦᱚᱲᱟᱜ ᱜᱮ ᱟᱸᱜᱤᱵᱷᱟᱨ ᱫᱚ ᱢᱮᱱᱟᱜᱼᱟ᱾ ᱛᱚᱵᱮ ᱟᱹᱱᱤᱡ ᱢᱤᱫᱴᱮᱱ ᱥᱚᱝᱥᱟᱨ ᱥᱩᱞᱩᱠ ᱥᱚᱝᱥᱟᱨ ᱛᱮᱭᱟᱨᱚᱜᱼᱟ᱾ ᱛᱤᱨᱞᱟᱹ ᱠᱚᱫᱚ ᱚᱲᱟᱜ ᱨᱮᱱ ᱥᱟᱱᱟᱢ ᱠᱟᱹᱢᱤ, ᱜᱤᱫᱟᱹᱨ ᱡᱚᱛᱚᱱ, ᱦᱟᱨᱟ ᱵᱩᱨᱩ ᱨᱮ ᱟᱨ ᱵᱟᱦᱨᱮ ᱨᱮᱱᱟᱜ ᱠᱟᱹᱢᱤ ᱠᱚᱦᱚᱸ ᱥᱟᱢᱴᱟᱣ ᱮᱫᱟ᱾ ᱚᱱᱟ ᱛᱟᱭᱚᱢ ᱥᱟᱶᱦᱮᱫ ᱦᱚᱸᱠᱚ ᱪᱟᱨᱪᱟᱣ ᱮᱫᱟ ᱥᱮ ᱚᱞ ᱵᱮᱞ ᱮᱫᱟ᱾ ᱛᱤᱦᱤᱧ ᱱᱚᱰᱮ ᱡᱟᱦᱟᱸ ᱜᱟᱞᱢᱟᱨᱟᱣ ᱦᱩᱭᱩᱜ ᱠᱟᱱᱟ, ᱥᱟᱱᱛᱟᱲᱤ ᱥᱟᱶᱦᱮᱫ ᱡᱟᱦᱟᱸ ᱛᱤᱥ ᱠᱷᱚᱱ ᱮᱦᱚᱵ ᱟᱠᱟᱱᱟ, ᱩᱱ ᱫᱚ ᱚᱱᱠᱟ ᱛᱤᱨᱞᱟᱹ ᱚᱱᱚᱞᱤᱭᱟᱹ ᱠᱚᱫᱚ ᱵᱟᱝ ᱠᱚ ᱞᱟᱦᱟ ᱦᱮᱡ ᱠᱟᱱᱟ᱾ ᱢᱮᱱᱠᱷᱟᱱ ᱱᱟᱦᱟᱜ ᱫᱚ ᱟᱭᱢᱟ ᱛᱤᱨᱞᱟᱹ ᱚᱱᱚᱞᱤᱭᱟᱹ ᱠᱚ ᱞᱟᱦᱟ ᱦᱮᱡ ᱠᱟᱱᱟ᱾ ᱢᱮᱱ ᱜᱟᱱᱚᱜᱼᱟ, ᱛᱤᱨᱞᱟᱹ ᱚᱱᱚᱞᱤᱭᱟᱹ ᱠᱚ ᱢᱩᱫᱽᱨᱮ 70 ᱫᱚᱥᱚᱠ ᱠᱷᱚᱱ ᱡᱟᱦᱟᱸᱭ ᱠᱚᱣᱟᱜ ᱚᱞ ᱵᱮᱞ ᱥᱮ ᱧᱩᱛᱩᱢ ᱠᱚ ᱦᱟᱢᱮᱴ ᱟᱠᱟᱫᱟ, ᱩᱱᱠᱩ ᱢᱩᱫᱽᱨᱮ ᱦᱩᱭᱩᱜ ᱠᱟᱱᱟ ᱰᱚᱠᱴᱚᱨ ᱥᱴᱮᱱᱥᱞᱟ ᱦᱮᱢᱵᱨᱚᱢ ᱫᱚ ᱚᱱᱚᱬᱦᱮ ᱚᱞ ᱵᱮᱞᱟᱭ ᱟᱨ ᱟᱭᱟᱜ ᱩᱯᱨᱩᱢ ᱫᱚ ᱩᱱᱟᱹᱜ ᱵᱟᱝ ᱧᱟᱢᱚᱜᱼᱟ᱾ 80 ᱫᱚᱥᱚᱠ ᱨᱮ ᱢᱮᱱ ᱜᱟᱱᱚᱜᱼᱟ, ᱛᱤᱨᱞᱟᱹ ᱠᱚ ᱚᱱᱚᱞᱤᱭᱟᱹ ᱢᱩᱫᱽᱨᱮ ᱢᱮᱱ ᱜᱟᱱᱚᱜᱼᱟ, ᱵᱤᱥᱟᱠᱷᱟ ᱢᱟᱹᱡᱷᱤ ᱥᱚᱨᱮᱱ ᱠᱟᱹᱦᱱᱤ ᱠᱚᱜᱮ ᱚᱞ ᱵᱮᱞᱟᱭ᱾ ᱛᱮᱛᱨᱮ ᱯᱟᱛᱷᱟᱢ ᱨᱮ ᱩᱰᱩᱠ ᱠᱟᱱ ᱛᱟᱭᱟ ᱟᱨ ᱠᱟᱹᱴᱤᱡ ᱠᱟᱹᱦᱱᱤᱠᱟᱨ ᱧᱩᱛᱩᱢ ᱦᱟᱢᱮᱴ ᱟᱠᱟᱫᱟ᱾ ᱜᱟᱢᱟᱢ ᱚᱱᱚᱞᱤᱭᱟᱹ ᱥᱟᱶᱛᱮ ᱥᱟᱶᱦᱮᱫ ᱨᱮ ᱧᱩᱛᱩᱢᱮ ᱦᱟᱢᱮᱴ ᱟᱠᱟᱫᱟ᱾ ᱵᱷᱟᱨᱚᱛᱤ ᱢᱟᱱᱰᱤ, ᱱᱩᱭ ᱫᱚ ᱚᱱᱚᱬᱦᱮ ᱚᱞ ᱞᱮᱫ ᱟᱨ ᱟᱭᱢᱟ ᱯᱟᱛᱷᱟᱢ ᱨᱮᱜᱮ ᱚᱞ ᱵᱮᱞ ᱫᱚ ᱩᱰᱩᱠ ᱠᱟᱱ ᱛᱟᱭᱟ᱾ ᱟᱨ ᱠᱟᱹᱦᱱᱤ ᱚᱱᱚᱞᱤᱭᱟᱹ ᱡᱮᱢᱚᱱ ᱢᱟᱭᱟᱨᱟᱱᱤ ᱢᱟᱱᱰᱤ, ᱟᱭᱢᱟ ᱯᱟᱛᱷᱟᱢ ᱨᱮᱜᱮ ᱟᱭᱟᱜ ᱚᱞ ᱵᱮᱞ ᱩᱰᱩᱠ ᱠᱟᱱ ᱛᱟᱭᱟ᱾ 90 ᱫᱚᱥᱚᱠ ᱨᱮ ᱢᱮᱱ ᱜᱟᱱᱚᱜᱼᱟ, ᱛᱤᱨᱞᱟᱹ ᱚᱱᱚᱞᱤᱭᱟᱹ ᱠᱚ ᱢᱩᱫᱽᱨᱮ ᱧᱩᱢ ᱩᱨᱩᱢ ᱚᱱᱚᱞᱤᱭᱟᱹ ᱡᱮᱢᱚᱱ ᱰᱚᱠᱴᱚᱨ ᱫᱚᱢᱚᱭᱚᱱᱛᱤ ᱵᱮᱥᱨᱟ, ᱚᱱᱚᱬᱦᱤᱭᱟᱹ ᱚᱱᱚᱞ ᱟᱨ ᱵᱟᱲᱟᱭ ᱧᱟᱢ ᱟᱠᱟᱱᱟ ᱠᱩᱲᱤ ᱦᱚᱯᱚᱱ ᱩᱫᱽᱜᱟᱹᱣ ᱮᱢ ᱞᱟᱹᱜᱤᱫ ᱛᱮ ᱥᱟᱶᱛᱮ ᱥᱟᱶᱦᱮᱫ ᱵᱟᱜᱟᱱ ᱫᱟᱨᱠᱮ ᱫᱟᱞᱮᱜ ᱢᱟ, ᱚᱱᱟᱛᱮ ᱠᱟᱨᱟᱢ ᱰᱟᱹᱨ ᱧᱩᱛᱩᱢᱟᱱ ᱯᱟᱛᱷᱟᱢ ᱮ ᱥᱟᱯᱲᱟᱣ ᱟᱠᱟᱫᱟ᱾ ᱟᱭᱢᱟ ᱫᱷᱟᱣ ᱵᱷᱟᱹᱜᱤ, ᱟᱭᱢᱟ ᱚᱞ ᱯᱚᱛᱚᱵ ᱠᱷᱟᱹᱛᱤᱨ ᱥᱤᱨᱯᱟᱹ ᱠᱚᱦᱚᱸᱭ ᱦᱟᱢᱮᱴ ᱟᱠᱟᱫᱟ᱾ ᱟᱨ ᱢᱮᱱ ᱜᱟᱱᱚᱜᱼᱟ, ᱯᱟᱨᱵᱚᱛᱤ ᱢᱩᱨᱢᱩ ᱫᱚ ᱟᱭᱟᱜ ᱠᱟᱹᱦᱱᱤ ᱟᱨ ᱚᱱᱚᱞ ᱚᱞ ᱵᱮᱞ ᱠᱟᱛᱮ ᱧᱩᱛᱩᱢ ᱮ ᱦᱟᱢᱮᱴ ᱟᱠᱟᱫᱟ᱾ ᱥᱟᱶᱦᱮᱫ ᱦᱟᱨᱟᱵᱩᱨᱩ ᱟᱨ ᱠᱩᱲᱤ ᱦᱚᱯᱚᱱ ᱞᱟᱦᱟ ᱥᱮᱫ ᱠᱟᱹᱢᱤ ᱦᱚᱨᱟ ᱨᱮ ᱩᱫᱽᱜᱟᱹᱣ ᱞᱟᱹᱜᱤᱫ ᱛᱮ ᱟᱭᱢᱟ ᱯᱟᱦᱴᱟ ᱥᱮᱫ ᱡᱚᱯᱲᱟᱣ ᱮ ᱛᱟᱦᱮᱸ ᱠᱟᱱᱟ᱾ ᱟᱨ ᱥᱟᱶᱦᱮᱫ ᱵᱟᱜᱟᱱ ᱫᱟᱨᱠᱮ ᱫᱟᱞᱮ ᱠᱟᱛᱮ ᱞᱟᱦᱟ ᱥᱮᱫ ᱠᱚ ᱟᱹᱜᱩᱭᱮᱫᱟ᱾ ᱟᱨ ᱱᱚᱣᱟ ᱟᱵᱚᱣᱟᱜ ᱥᱟᱱᱛᱟᱲᱤ ᱥᱟᱶᱦᱮᱫ ᱫᱚᱠᱚ ᱠᱤᱥᱟᱹᱬ ᱮᱫᱟ᱾ 21 ᱥᱚᱛᱚᱠ ᱨᱮ ᱢᱮᱱ ᱜᱟᱱᱚᱜᱼᱟ, ᱞᱤᱞᱤᱵᱚᱛᱤ ᱢᱩᱨᱢᱩ ᱚᱱᱚᱬᱦᱮ ᱚᱞ ᱞᱮᱫᱟ, ᱥᱤᱵᱟᱱᱤ ᱴᱩᱰᱩ ᱱᱚᱣᱟ ᱚᱱᱚᱬᱦᱮ ᱜᱮ ᱚᱞᱟᱭ᱾ ᱟᱨ ᱚᱱᱟ ᱵᱮᱜᱚᱨ ᱵᱟᱨ ᱪᱟᱸᱫᱚᱠᱤᱭᱟᱹ ᱥᱟᱶᱦᱮᱫ ᱥᱟᱠᱟᱢ ᱥᱤᱨᱜᱟᱹᱞ ᱧᱩᱛᱩᱢᱟᱱ ᱥᱟᱯᱲᱟᱣ ᱟᱠᱟᱫᱟ᱾ ᱥᱤᱣᱞᱤ ᱦᱟᱸᱥᱫᱟ ᱡᱮᱢᱚᱱ ᱜᱤᱫᱽᱨᱟᱹᱣᱟᱞᱤ ᱥᱟᱶᱦᱮᱫ ᱪᱮᱛᱟᱱ ᱨᱮ ᱚᱞ ᱵᱮᱞ ᱟᱠᱟᱫᱟ᱾ ᱜᱤᱫᱽᱨᱟᱹ ᱯᱟᱛᱷᱟᱢ ᱯᱚᱦᱟ ᱥᱟᱯᱲᱟᱣ ᱦᱚᱸ ᱛᱟᱦᱮᱸ᱾ ᱟᱨ ᱢᱮᱱ ᱜᱟᱱᱚᱜᱼᱟ, ᱡᱚᱥᱳᱫᱟ ᱢᱩᱨᱢᱩ ᱚᱱᱚᱬᱦᱮ ᱚᱞ ᱞᱮᱫᱟᱭ, ᱟᱭᱢᱟ ᱯᱟᱛᱷᱟᱢ ᱨᱮᱜᱮ ᱩᱪᱷᱟᱹᱱ ᱟᱠᱟᱱ ᱛᱟᱦᱮᱸ᱾ ᱟᱨᱦᱚᱸ ᱢᱮᱱ ᱜᱟᱱᱚᱜᱼᱟ, ᱡᱚᱞᱮᱥᱣᱚᱨᱤ ᱦᱟᱸᱥᱫᱟ ᱚᱱᱚᱬᱦᱮ ᱚᱞᱟᱭ᱾ ᱱᱩᱠᱩ ᱠᱚ ᱛᱤᱨᱞᱟᱹ ᱚᱱᱚᱞᱤᱭᱟᱹ ᱠᱷᱟᱹᱛᱤᱨ ᱥᱟᱶᱦᱮᱫ ᱵᱟᱜᱟᱱ ᱫᱚ ᱫᱟᱨᱠᱮ ᱫᱟᱞᱮ ᱟᱠᱟᱱᱟ᱾ ᱟᱨ ᱱᱤᱛᱚᱜ ᱨᱮᱱ ᱱᱟᱦᱟᱜ ᱚᱱᱚᱞᱤᱭᱟᱹ ᱢᱩᱫᱽᱨᱮ ᱢᱮᱱ ᱜᱟᱱᱚᱜᱼᱟ, ᱧᱩᱢ ᱩᱨᱩᱢ ᱚᱱᱚᱞᱤᱭᱟᱹ ᱡᱮᱢᱚᱱ ᱥᱩᱪᱤᱛᱨᱟ ᱦᱟᱸᱥᱫᱟ ᱚᱱᱚᱬᱦᱮ ᱚᱞᱟᱭ, ᱞᱮᱛᱟᱲ ᱜᱮ ᱚᱞ ᱪᱟᱞᱟᱜ ᱠᱟᱱ ᱛᱟᱭᱟ᱾ ᱟᱭᱢᱟ ᱯᱟᱛᱷᱟᱢ ᱨᱮᱜᱮ ᱩᱰᱩᱠ ᱠᱟᱱᱟ, ᱯᱩᱛᱷᱤ ᱠᱚᱦᱚᱸ ᱪᱷᱟᱯᱟ ᱥᱚᱫᱚᱨ ᱟᱠᱟᱱᱟ᱾ ᱟᱨ ᱚᱧᱡᱚᱞᱤ ᱠᱤᱥᱠᱩ ᱱᱚᱣᱟ ᱚᱱᱚᱬᱦᱮ ᱜᱮ ᱚᱞ ᱤᱫᱤᱭᱮᱫᱟᱭ ᱞᱮᱛᱟᱲ ᱜᱮ, ᱯᱩᱛᱷᱤ ᱠᱚᱦᱚᱸ ᱟᱭᱢᱟ ᱩᱰᱩᱠ ᱠᱟᱱᱟ᱾ ᱚᱱᱟ ᱵᱮᱜᱚᱨ ᱠᱷᱚᱫᱟ ᱧᱩᱛᱩᱢᱟᱱ ᱯᱟᱛᱷᱟᱢ ᱥᱟᱯᱲᱟᱣ ᱮᱱᱟ᱾ ᱚᱱᱟ ᱵᱮᱜᱚᱨ ᱥᱚᱢᱯᱟ ᱦᱟᱸᱥᱫᱟ ᱚᱱᱚᱬᱦᱮ ᱚᱞ ᱞᱮᱫᱟᱭ, ᱥᱟᱶᱛᱮ ᱠᱟᱹᱦᱱᱤ ᱯᱚᱛᱚᱵ ᱜᱤᱫᱽᱨᱟᱹ ᱠᱚ ᱞᱟᱹᱜᱤᱫ ᱩᱰᱩᱠ ᱠᱟᱱ ᱛᱟᱦᱮᱸᱫ᱾ ᱟᱨᱚ ᱡᱮᱢᱚᱱ ᱢᱮᱱ ᱜᱟᱱᱚᱜᱼᱟ, ᱢᱟᱞᱚᱛᱤ ᱦᱮᱢᱵᱨᱚᱢ, ᱥᱚᱯᱱᱟ ᱦᱮᱢᱵᱨᱚᱢ, ᱱᱚᱝᱠᱟ ᱟᱭᱢᱟ ᱛᱤᱨᱞᱟᱹ ᱚᱱᱚᱞᱤᱭᱟᱹ ᱵᱟᱹᱭ ᱵᱟᱹᱭ ᱛᱮᱠᱚ ᱥᱟᱸᱜᱮ ᱠᱟᱱᱟ ᱟᱨ ᱟᱵᱚᱣᱟᱜ ᱥᱟᱶᱦᱮᱫ ᱵᱟᱜᱟᱱ ᱫᱟᱨᱠᱮ ᱫᱟᱞᱮ ᱠᱟᱛᱮ ᱠᱤᱥᱟᱹᱲ ᱟᱹᱜᱩᱭᱮᱫ ᱛᱟᱵᱚᱱᱟ᱾ ᱚᱲᱟᱜ ᱜᱷᱟᱨᱚᱸᱡᱽ ᱨᱮᱱᱟᱜ ᱵᱟᱦᱨᱮ ᱨᱮᱱᱟᱜ ᱥᱟᱱᱟᱢ ᱠᱟᱹᱢᱤ ᱠᱟᱛᱮ ᱥᱟᱶᱦᱮᱫ ᱵᱚᱱ ᱪᱟᱨᱪᱟᱣ ᱮᱫᱟ, ᱱᱚᱣᱟ ᱫᱚ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱚᱱᱟ ᱵᱮᱜᱚᱨ ᱫᱤᱥᱚᱢ ᱦᱚᱸᱠᱚ ᱪᱟᱪᱞᱟᱣ ᱮᱫᱟ᱾ ᱢᱮᱱ ᱜᱟᱱᱚᱜᱼᱟ, ᱟᱵᱚ ᱛᱤᱨᱞᱟᱹ ᱦᱚᱯᱚᱱ ᱪᱮᱫ ᱠᱟᱹᱢᱤ ᱨᱮᱦᱚᱸ ᱛᱟᱭᱚᱢ ᱫᱚ ᱵᱟᱹᱱᱩᱜ ᱵᱚᱱᱟ᱾ ᱮᱢᱚᱱ ᱪᱮᱫ ᱫᱤᱥᱚᱢ ᱪᱟᱪᱞᱟᱣ ᱨᱮ ᱢᱮᱱᱟᱭᱟ, ᱡᱮᱢᱚᱱ ᱫᱨᱚᱯᱚᱫᱤ ᱢᱩᱨᱢᱩ ᱨᱟᱥᱴᱨᱚᱯᱚᱛᱤ ᱧᱩᱛᱩᱢᱮ ᱦᱟᱢᱮᱴ ᱟᱠᱟᱫ ᱛᱟᱵᱚᱱᱟ᱾ ᱱᱚᱝᱠᱟ ᱛᱮᱜᱮ ᱛᱤᱨᱞᱟᱹ ᱦᱚᱯᱚᱱ ᱠᱚᱦᱚᱸ ᱟᱭᱢᱟ ᱨᱮᱜᱮ ᱛᱟᱭᱚᱢ ᱫᱚ ᱵᱟᱹᱱᱩᱜ ᱠᱚᱣᱟ᱾ ᱟᱨ ᱡᱩᱣᱟᱹᱱ ᱚᱱᱚᱞᱤᱭᱟᱹ ᱠᱚᱦᱚᱸ ᱞᱟᱦᱟ ᱦᱮᱡ ᱠᱟᱛᱮ ᱥᱟᱶᱦᱮᱫ ᱵᱟᱜᱟᱱ ᱠᱚ ᱫᱟᱨᱠᱮ ᱫᱟᱞᱮᱭᱮᱫᱟ᱾ ᱢᱩᱪᱟᱹᱫ ᱢᱟᱲᱟᱝ ᱚᱱᱟ ᱠᱚ ᱞᱟᱹᱭ ᱠᱟᱛᱮ ᱜᱮ ᱤᱧ ᱢᱤᱫᱴᱮᱱ ᱚᱱᱚᱬᱦᱮᱧ ᱞᱟᱹᱭᱫᱟ, ᱛᱤᱨᱞᱟᱹ ᱦᱚᱯᱚᱱ ᱤᱫᱤ ᱠᱟᱛᱮ ᱜᱮ᱾ ᱚᱱᱚᱬᱦᱮ ᱨᱮᱱᱟᱜ ᱧᱩᱛᱩᱢ ᱦᱩᱭᱩᱜ ᱠᱟᱱᱟ ᱛᱤᱨᱞᱟᱹ ᱠᱚᱣᱟᱜ ᱞᱟᱦᱟᱜ ᱫᱟᱲᱮ᱾ ᱫᱷᱟᱹᱨᱛᱤ ᱥᱟᱡᱟᱣ ᱢᱮᱱᱟᱜ ᱦᱟᱹᱞᱤ ᱦᱟᱹᱲᱭᱟᱹᱨ ᱫᱟᱨᱮ ᱱᱟᱹᱲᱤ ᱛᱮ᱾ ᱵᱤᱨ ᱵᱩᱨᱩ, ᱜᱟᱰᱟ ᱢᱩᱰᱩ, ᱡᱤᱵᱽ ᱡᱤᱭᱟᱹᱞᱤ, ᱱᱟᱱᱟ ᱦᱩᱱᱟᱹᱨ ᱪᱮᱬᱮ ᱪᱩᱯᱲᱤ, ᱵᱩᱨᱩ ᱥᱚᱸᱜᱷᱟ, ᱜᱟᱰᱟ ᱫᱟᱜ, ᱟᱹᱛᱩ ᱢᱮᱥᱟ ᱥᱟᱢᱩᱫ ᱨᱮ᱾ ᱪᱮᱬᱮ ᱪᱩᱯᱲᱤ ᱩᱰᱟᱹᱣ ᱵᱟᱲᱟᱭ ᱥᱮᱨᱢᱟ ᱥᱩᱨ ᱥᱩᱨ ᱛᱮ᱾ ᱢᱟᱹᱱᱢᱤ ᱠᱚᱦᱚᱸ ᱛᱷᱤᱨ ᱫᱚ ᱵᱟᱝ ᱠᱚ ᱛᱟᱦᱮᱸ ᱠᱟᱱᱟ᱾ ᱫᱷᱟᱹᱨᱛᱤ ᱨᱮᱱᱟᱜ ᱢᱤᱫ ᱠᱚᱬ ᱠᱷᱚᱱ ᱟᱨ ᱢᱤᱫ ᱠᱚᱬ, ᱵᱩᱨᱩ ᱪᱮᱛᱟᱱ, ᱥᱮᱨᱢᱟ ᱪᱟᱸᱫᱚ ᱴᱷᱮᱱ, ᱫᱟᱜ ᱞᱟᱛᱟᱨ, ᱥᱟᱱᱟᱢ ᱥᱮᱫ ᱜᱮ ᱡᱟᱸᱜᱟ ᱠᱚ ᱞᱟᱦᱟ ᱠᱮᱫᱟ᱾ ᱠᱩᱱᱟᱹᱢᱤ ᱪᱟᱸᱫᱚᱭ ᱰᱤᱜᱽᱰᱤᱜᱽ ᱞᱮᱠᱟ, ᱵᱮᱲᱟ ᱛᱟᱨᱟᱥ ᱡᱷᱟᱞᱠᱟᱜ ᱞᱮᱠᱟ, ᱦᱩᱰᱩᱨ ᱵᱤᱡᱽᱞᱤ ᱢᱟᱞᱠᱟᱜ ᱞᱮᱠᱟ, ᱛᱤᱨᱞᱟᱹ ᱠᱚᱣᱟᱜ ᱴᱷᱟᱶ ᱥᱟᱱᱟᱢ ᱥᱮᱫ ᱜᱮ ᱢᱮᱱᱟᱜᱼᱟ᱾ ᱚᱱᱠᱟᱜᱮ ᱛᱤᱨᱞᱟᱹ ᱠᱚᱦᱚᱸ ᱦᱟᱨᱠᱮᱛ ᱥᱟᱥᱮᱛ ᱥᱟᱦᱟᱣ ᱠᱟᱛᱮ ᱢᱚᱱᱮ ᱨᱮᱱᱟᱜ ᱫᱟᱲᱮ ᱛᱮ ᱞᱟᱦᱟᱜ ᱦᱚᱨ ᱨᱮ ᱥᱟᱱᱟᱢ ᱠᱟᱹᱢᱤ ᱨᱮ ᱛᱤ ᱛᱤ ᱥᱟᱯᱟᱵ ᱠᱟᱛᱮ ᱠᱟᱹᱢᱤ ᱪᱟᱞᱟᱣ ᱠᱟᱛᱮ ᱠᱩᱲᱟᱹᱭ ᱟᱹᱜᱩᱭᱮᱫᱟ᱾ ᱡᱮᱞᱮᱠᱟ ᱚᱲᱟᱜ ᱥᱚᱝᱥᱟᱨ ᱠᱟᱹᱢᱤ ᱢᱟ ᱢᱮᱱᱟᱜ ᱜᱮ, ᱠᱷᱮᱛ ᱵᱟᱹᱫᱽ ᱠᱟᱹᱢᱤ, ᱟᱯᱷᱤᱥ ᱟᱫᱟᱞᱚᱛ, ᱚᱞ ᱵᱮᱞ, ᱤᱛᱩᱱ ᱟᱥᱲᱟ, ᱵᱤᱨᱫᱟᱹᱜᱟᱲ, ᱢᱟᱪᱮᱛᱟᱹᱱᱤ ᱞᱟᱹᱜᱤᱫ ᱠᱷᱮᱞᱳᱰ ᱰᱟᱹᱦᱤ ᱨᱮ, ᱨᱟᱡᱽᱟᱹᱨᱤ ᱢᱟᱹᱪᱤ ᱨᱮ ᱛᱟᱭᱚᱢ ᱫᱚ ᱵᱟᱹᱱᱩᱜ ᱠᱚᱣᱟ᱾ ᱫᱤᱥᱚᱢ ᱪᱟᱞᱟᱣ ᱠᱟᱹᱢᱤ ᱨᱮᱦᱚᱸ ᱛᱤᱨᱞᱟᱹ ᱠᱚᱣᱟᱜ ᱮᱱᱮᱢ ᱞᱟᱦᱟ ᱨᱮ᱾ ᱱᱤᱛᱚᱜ ᱫᱚ ᱥᱟᱬᱮᱥ ᱨᱮᱱᱟᱜ ᱡᱩᱜᱽ ᱠᱟᱱᱟ, ᱢᱮᱱᱠᱷᱟᱱ ᱵᱷᱟᱨᱚᱛ ᱫᱤᱥᱚᱢ ᱯᱷᱩᱨᱜᱟᱹᱞ ᱛᱟᱭᱚᱢ ᱦᱚᱸ ᱪᱮᱫᱟᱜ ᱱᱚᱝᱠᱟ ᱦᱟᱞᱚᱛ? ᱠᱟᱹᱴᱤᱡ ᱜᱟᱹᱦᱤᱨ ᱩᱭᱦᱟᱹᱨ ᱞᱮᱠᱷᱟᱱ ᱧᱮᱞ ᱧᱟᱢᱚᱜᱼᱟ, ᱟᱸᱫᱷᱟ ᱯᱟᱹᱛᱭᱟᱹᱣ, ᱰᱟᱹᱱ ᱰᱟᱹᱯᱟᱹᱱ ᱱᱤᱛ ᱦᱚᱸ ᱪᱮᱫᱟᱜ? ᱥᱚᱢᱟᱡᱽ ᱨᱮᱱᱟᱜ ᱵᱤᱪᱟᱹᱨ ᱰᱟᱹᱦᱤ ᱨᱮ ᱱᱟᱪᱟᱨ ᱱᱤᱫᱷᱟᱹᱱ ᱛᱤᱨᱞᱟᱹ ᱪᱮᱛᱟᱱ ᱫᱟᱞ ᱛᱚᱞ ᱨᱚᱰᱚᱡ ᱠᱚᱪᱞᱚᱱᱮᱫ ᱠᱚᱣᱟ, ᱟᱨ ᱵᱟᱝᱠᱷᱟᱱ ᱵᱟᱲ ᱵᱟᱦᱚᱞ᱾ ᱚᱱᱟ ᱠᱚ ᱢᱚᱦᱚᱨ ᱢᱮᱴᱟᱣ ᱞᱟᱹᱜᱤᱫ ᱛᱮᱫᱚ ᱛᱤᱨᱞᱟᱹ ᱠᱚ ᱡᱟᱹᱥᱛᱤ ᱚᱞ ᱵᱮᱞ ᱪᱮᱫᱚᱜᱼᱟ᱾ ᱢᱩᱨᱩᱠ ᱫᱚᱥᱟ ᱵᱚᱱ ᱥᱟᱦᱟᱭᱟ, ᱥᱟᱱᱟᱢ ᱠᱚᱵᱚᱱ ᱪᱮᱸᱜᱷᱟᱜᱼᱟ᱾ ᱟᱹᱠᱤᱞ ᱢᱩᱨᱟᱹᱭ ᱜᱮ ᱛᱤᱨᱞᱟᱹ ᱠᱚᱣᱟᱜ ᱞᱟᱦᱟᱜ ᱫᱟᱲᱮ᱾ ᱛᱟᱭᱚᱢ ᱨᱮᱫᱚ ᱵᱟᱵᱚᱱ ᱧᱩᱨ ᱛᱟᱦᱮᱱ, ᱟᱵᱚᱣᱟᱜ ᱥᱟᱶᱛᱟ ᱵᱚᱱ ᱞᱟᱦᱟᱭᱟ᱾ ᱛᱤᱨᱞᱟᱹ ᱠᱚ ᱯᱳᱭᱞᱳ ᱠᱷᱚᱱ ᱯᱳᱭᱞᱳ ᱴᱷᱟᱶ ᱵᱚᱱ ᱦᱟᱢᱮᱴᱟ᱾ ᱢᱩᱪᱟᱹᱫ ᱨᱮ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱟᱨ ᱫᱩᱞᱟᱹᱲ ᱵᱟᱲᱟᱭ ᱪᱮᱫ ᱠᱟᱛᱮ ᱱᱚᱰᱮ ᱜᱮ ᱢᱩᱪᱟᱹᱫ᱾